ᱡᱟᱦᱟᱸᱭ ᱠᱚ ᱫᱷᱳᱠᱟ ᱛᱮ ᱵᱩᱰᱷᱤ ᱵᱟᱹᱦᱩ ᱯᱮ ᱯᱟᱲᱟᱜ ᱠᱟᱱᱟ ᱟᱨ ᱟᱹᱰᱤ ᱡᱟᱹᱥᱛᱤ ᱠᱚ ᱛᱚᱝ ᱮᱫ ᱯᱮᱭᱟ, ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱟᱫᱟ, ᱡᱟᱦᱟᱸᱭ ᱠᱚ ᱫᱷᱳᱠᱟ ᱛᱮ ᱵᱩᱰᱷᱤ ᱵᱟᱹᱦᱩ ᱯᱮ ᱯᱟᱲᱟᱜ ᱠᱟᱱᱟ ᱟᱨ ᱟᱹᱰᱤ ᱡᱟᱹᱥᱛᱤ ᱠᱚ ᱛᱚᱝ ᱮᱫ ᱯᱮᱭᱟ, ᱟᱨ ᱵᱩᱰᱷᱤ ᱵᱟᱹᱦᱩ ᱥᱟᱶ ᱥᱟᱶᱛᱮ ᱦᱚᱲ ᱟᱹᱰᱤ ᱡᱟᱹᱥᱛᱤ ᱠᱚ ᱨᱚᱲ ᱮᱫ ᱯᱮᱭᱟ, ᱛᱚ ᱚᱱᱠᱟᱱ ᱠᱚᱲᱟ ᱠᱚ ᱞᱟᱹᱜᱤᱫ, ᱚᱱᱠᱟᱱ ᱠᱩᱲᱤ ᱠᱚ ᱞᱟᱹᱜᱤᱫ, ᱵᱩᱰᱷᱤ ᱦᱟᱲᱟᱢ ᱠᱚᱲᱟ ᱠᱩᱲᱤ ᱠᱚ ᱞᱟᱹᱜᱤᱫ ᱟᱹᱰᱤ ᱨᱳᱢᱟᱱᱪᱚᱠ, ᱟᱹᱰᱤ ᱵᱟᱹᱲᱤᱡ ᱥᱮᱨᱮᱧ ᱟᱹᱜᱩ ᱠᱟᱫᱟ, ᱡᱟᱦᱟᱸ ᱫᱚᱠᱚ ᱢᱮᱛᱟᱜᱼᱟ ᱵᱩᱰᱷᱤ ᱵᱟᱹᱦᱩ᱾ ᱦᱮᱸ ᱜᱟᱛᱮ ᱠᱚ, ᱵᱩᱰᱷᱤ ᱵᱟᱹᱦᱩ᱾ ᱟᱨ ᱱᱤᱭᱟᱹ ᱵᱷᱤᱰᱤᱭᱳ ᱟᱹᱰᱤ ᱨᱳᱢᱟᱱᱪᱚᱠ, ᱟᱹᱰᱤ ᱵᱟᱹᱲᱤᱡ ᱢᱮᱱᱟᱜᱼᱟ, ᱯᱩᱨᱟᱹ ᱠᱚᱢᱮᱰᱤ ᱠᱮ ᱥᱟᱛ ᱢᱮᱱᱟᱜᱼᱟ, ᱡᱟᱦᱟᱸᱭ ᱟᱵᱚ ᱞᱩᱛᱩᱨ ᱞᱩᱛᱩᱨ, ᱫᱤᱞ ᱫᱤᱞ, ᱫᱷᱟᱲᱠᱟᱱ ᱫᱷᱟᱲᱠᱟᱱ ᱦᱟᱢᱮᱥᱟ ᱠᱤᱱ ᱜᱩᱱᱜᱩᱱᱟᱹᱣ ᱦᱚᱪᱚᱭᱮᱫ ᱠᱟᱱ ᱛᱟᱵᱚᱱ, ᱩᱱᱠᱤᱱᱟᱜ ᱧᱩᱛᱩᱢ ᱦᱩᱭᱩᱜ ᱠᱟᱱᱟ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ᱾ ᱪᱮᱫᱟᱜ ᱥᱮ ᱱᱩᱠᱤᱱ ᱠᱤᱱ ᱛᱟᱦᱮᱱ ᱠᱷᱟᱡ ᱦᱟᱢᱮᱥᱟ, ᱟᱨ ᱴᱩᱭᱞᱟᱹ ᱥᱟᱹᱫᱷᱩ ᱵᱟᱵᱟ ᱯᱟᱢᱯᱟ ᱢᱩᱨᱢᱩ ᱠᱤᱱ ᱛᱟᱦᱮᱱ ᱠᱷᱟᱡ, ᱱᱩᱠᱤᱱ ᱠᱤᱱ ᱛᱟᱦᱮᱱ ᱠᱷᱟᱡ, ᱱᱩᱠᱩ ᱠᱚ ᱯᱩᱱᱩᱱ ᱠᱚ ᱛᱟᱦᱮᱱ ᱠᱷᱟᱡ ᱟᱵᱚᱣᱟᱜ ᱢᱚᱱᱮ ᱩᱫᱟᱹᱥ ᱛᱟᱦᱮᱱ ᱨᱮᱦᱚᱸ ᱨᱤᱡᱷᱟᱹᱜᱼᱟ᱾ ᱴᱷᱤᱠ ᱜᱮᱭᱟ, ᱛᱚ ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞ ᱠᱟᱜ ᱞᱮᱜᱮ᱾ ᱦᱚᱲᱢᱚ ᱛᱤᱧ ᱦᱟᱲᱟᱢ ᱛᱮᱫᱚ ᱪᱤᱠᱟᱹᱭᱮᱱᱟ, ᱢᱚᱱ ᱫᱚ ᱵᱟᱝ ᱦᱟᱲᱟᱢ ᱛᱤᱧᱟᱹ ᱡᱩᱨᱤ ᱨᱮ᱾ ᱟᱯᱷᱨᱤᱠᱟᱱ ᱥᱟᱫᱚᱢ ᱞᱮᱠᱟᱧ ᱡᱩᱣᱟᱹᱱ ᱜᱮᱭᱟ, ᱵᱤᱞᱟᱹᱛᱤ ᱜᱟᱫᱷᱟ ᱞᱮᱠᱟᱧ ᱯᱟᱣᱟᱨ ᱜᱮᱭᱟ᱾ ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱟᱫ ᱛᱟᱵᱚᱱᱟ, ᱩᱱᱠᱤᱱ ᱫᱚ ᱠᱟᱱᱟ ᱠᱤᱱ ᱢᱮᱦᱮᱱᱛᱟ ᱥᱚᱨᱮᱱ ᱟᱨ ᱱᱚᱢᱤᱛᱟ ᱠᱤᱥᱠᱩ ᱫᱤ᱾ ᱟᱨ ᱢᱤᱭᱩᱡᱤᱠ ᱠᱟᱫ ᱛᱟᱵᱚᱱᱟᱭ ᱰᱤᱡᱮ ᱚᱵᱤᱱᱟᱥ ᱢᱩᱨᱢᱩ᱾ ᱟᱨ ᱱᱤᱭᱟᱹ ᱵᱷᱤᱰᱤᱭᱳ ᱨᱮ ᱡᱚ ᱵᱤ ᱞᱤᱨᱤᱠᱥ ᱠᱟᱫ ᱛᱟᱵᱚᱱᱟᱭ, ᱩᱱᱤ ᱫᱚ ᱠᱟᱱ ᱛᱟᱵᱚᱱᱟᱭ ᱰᱤᱝᱜᱽᱨᱟᱹ ᱵᱚᱭ᱾ ᱱᱩᱭ ᱜᱮ ᱱᱤᱭᱟᱹ ᱵᱷᱤᱰᱤᱭᱳ ᱨᱮᱱᱟᱜ ᱥᱮᱨᱮᱧ ᱚᱞ ᱞᱮᱫ ᱛᱟᱵᱚᱱᱟ ᱵᱩᱰᱷᱤ ᱵᱟᱹᱦᱩ ᱫᱚ᱾ ᱳᱠᱮ, ᱥᱳ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱠᱚᱢᱯᱳᱡᱽ ᱠᱟᱫ ᱛᱟᱵᱚᱱᱟ, ᱩᱱᱤ ᱠᱟᱱ ᱛᱟᱵᱚᱱᱟᱭ ᱰᱤᱝᱜᱽᱨᱟᱹ ᱵᱚᱭ ᱜᱮ᱾ ᱟᱨ ᱱᱤᱭᱟᱹ ᱵᱷᱤᱰᱤᱭᱳ ᱨᱮ ᱡᱟᱦᱟᱸ ᱥᱮᱨᱮᱧ ᱨᱮᱠᱚᱨᱰᱤᱝ ᱦᱩᱭ ᱠᱟᱱᱟ, ᱚᱱᱟ ᱠᱟᱱᱟ ᱰᱤᱡᱮ ᱚᱵᱤᱱᱟᱥ᱾ ᱳᱠᱮ, ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸ ᱢᱤᱭᱩᱡᱤᱠ ᱞᱮᱵᱮᱞ ᱠᱟᱱᱟ, ᱡᱮ ᱱᱤᱭᱟᱹ ᱨᱮᱱᱟᱜ ᱵᱷᱤᱰᱤᱭᱳ ᱡᱟᱦᱟᱸᱴᱟᱜ ᱪᱮᱱᱮᱞ ᱨᱮ ᱧᱮᱞ ᱧᱟᱢᱚᱜᱼᱟ, ᱚᱱᱟ ᱫᱚ ᱠᱟᱱᱟ SM music production. ᱱᱤᱭᱟᱹ ᱪᱮᱱᱮᱞ ᱨᱮ ᱱᱤᱭᱟᱹ ᱵᱷᱤᱰᱤᱭᱳ ᱨᱮᱱᱟᱜ ᱯᱷᱩᱞ ᱵᱷᱤᱰᱤᱭᱳ ᱯᱮ ᱧᱮᱞ ᱧᱟᱢ ᱫᱟᱲᱮᱭᱟᱜᱼᱟ᱾ ᱳᱠᱮ, ᱥᱳ ᱦᱤᱨᱳ ᱞᱮᱠᱟᱛᱮ ᱦᱮᱱᱟᱜ ᱠᱚᱣᱟ ᱯᱨᱚᱫᱤᱯ ᱠᱤᱥᱠᱩ, ᱴᱩᱭᱞᱟᱹ ᱥᱟᱹᱫᱷᱩ ᱵᱟᱵᱟ ᱟᱨ ᱯᱟᱢᱯᱟ ᱢᱩᱨᱢᱩ ᱵᱷᱟᱨᱛᱤ᱾ ᱱᱩᱠᱩ ᱜᱮ ᱯᱮᱭᱟ ᱢᱤᱞᱟᱹᱣ ᱠᱟᱛᱮ ᱦᱤᱨᱳ ᱦᱤᱨᱳᱭᱤᱱ ᱠᱚ ᱠᱟᱹᱢᱤ ᱦᱚᱪᱚ ᱠᱚᱣᱟ᱾ Okay, so ᱰᱟᱱᱥ ᱜᱨᱩᱯ ᱨᱮ ᱢᱮᱱᱟᱜ ᱠᱚᱣᱟ ᱦᱤᱨᱳ ᱠᱚᱲᱟ dance group, okay. So female dance group ᱨᱮ ᱢᱮᱱᱟᱜ ᱠᱚᱣᱟ ᱠᱤᱭᱟ ᱰᱟᱰᱤ ᱜᱨᱩᱯ, ᱳᱠᱮ᱾ ᱥᱳ ᱰᱟᱭᱨᱮᱠᱴᱚᱨ ᱠᱟᱫ ᱢᱟ ᱡᱟᱦᱟᱸᱭ ᱥᱴᱳᱨᱤ ᱠᱨᱤᱭᱮᱴ ᱠᱟᱫ ᱨᱳᱢᱟᱱᱥ ᱠᱚᱢᱮᱰᱤ, ᱠᱚᱢᱮᱰᱤ ᱠᱮ ᱥᱟᱛᱷ ᱵᱩᱰᱷᱤ ᱵᱟᱹᱦᱩ ᱨᱮᱱᱟᱜ, ᱩᱱᱤ ᱠᱟᱱ ᱛᱟᱵᱚᱱᱟᱭ ᱚᱵᱤᱱᱟᱥ ᱢᱩᱨᱢᱩ᱾ ᱟᱨ ᱱᱤᱭᱟᱹ ᱵᱚᱴᱮ ᱠᱳᱨᱤᱭᱳᱜᱨᱟᱯᱷᱟᱨ ᱱᱤᱝᱠᱟᱹ ᱥᱮ ᱚᱱᱠᱟ ᱰᱟᱱᱥ ᱦᱩᱭᱩᱜᱼᱟ ᱞᱟᱹᱭ ᱪᱮᱫ ᱠᱟᱫ ᱠᱚ, ᱩᱱᱤ ᱠᱟᱱ ᱛᱟᱵᱚᱱᱟᱭ ᱥᱩᱨᱚᱡᱽ, ᱳᱠᱮ᱾ ᱥᱳ ᱰᱤᱯᱳ ᱠᱟᱫ ᱛᱟᱵᱚᱱᱟᱭ ᱯᱨᱚᱵᱤᱞ ᱥᱮᱠᱷᱚᱨ ᱟᱨ ᱮᱰᱤᱴ ᱠᱟᱫ ᱛᱟᱵᱚᱱᱟᱭ ᱯᱨᱚᱵᱤᱞ ᱥᱮᱠᱷᱚᱨ ᱜᱮ᱾ ᱱᱤᱭᱟᱹ ᱵᱚᱴᱮ ᱡᱩᱫᱤ ᱯᱚᱭᱥᱟ ᱠᱷᱚᱨᱪᱟᱭᱮᱱᱟ, ᱠᱷᱚᱨᱪᱟ ᱣᱟᱞᱟ ᱠᱷᱚᱨᱪᱟ ᱪᱩᱠᱟᱹ ᱠᱚ ᱩᱱᱤ ᱠᱷᱚᱨᱪᱟ ᱠᱟᱫ ᱛᱟᱵᱚᱱᱟ ᱥᱨᱚᱫᱷᱟ ᱫᱟ᱾ ᱜᱟᱛᱮ ᱠᱚ, ᱱᱤᱭᱟᱹ ᱵᱷᱤᱰᱤᱭᱳ ᱪᱮᱫ ᱞᱮᱠᱟ ᱢᱚᱡᱽ ᱠᱟᱜ ᱞᱟᱭᱤᱠ ᱵᱟᱝ ᱰᱤᱥᱞᱟᱭᱤᱠ ᱯᱮ, ᱦᱤᱡᱩᱜ ᱯᱮ ᱵᱷᱤᱰᱤᱭᱳ ᱥᱟᱵᱥᱠᱨᱟᱭᱤᱵ ᱯᱮ, ᱥᱟᱵᱥᱠᱨᱟᱭᱤᱵ ᱟᱨ ᱱᱤᱭᱟᱹ ᱨᱮᱱᱟᱜ ᱯᱷᱩᱞ ᱵᱷᱤᱰᱤᱭᱳ ᱚᱱᱟ ᱪᱮᱱᱮᱞ ᱯᱮ ᱧᱮᱞ ᱧᱟᱢᱟ᱾ Okay, thank you so much. ᱟᱭᱢᱟ ᱫᱤᱱ ᱯᱚᱨᱮ ᱟᱭᱢᱟ ᱫᱤᱱ ᱯᱚᱨ ᱧᱟᱯᱟᱢ ᱦᱩᱭ ᱠᱟᱱᱟ᱾ ᱟᱨ ᱱᱚᱝᱠᱟ ᱜᱮ ᱧᱟᱯᱟᱢ ᱜᱮ ᱛᱮᱞᱮ ᱛᱟᱦᱮᱱᱟ ᱱᱤᱛᱚᱜ ᱫᱚ᱾ ᱧᱟᱯᱟᱢ ᱵᱟᱲᱟ ᱦᱩᱭᱩᱜᱼᱟ᱾ ᱦᱮᱸ ᱥᱮ? ᱟᱫᱚ ᱟᱯᱮ ᱠᱚᱦᱚᱸ ᱥᱟᱶᱛᱮ ᱛᱟᱦᱮᱱ ᱛᱟᱵᱚᱱ ᱯᱮ, ᱥᱟᱯᱳᱨᱴ ᱨᱮ, ᱫᱩᱞᱟᱹᱲ ᱨᱮ, ᱨᱟᱹᱥᱠᱟᱹᱭ ᱯᱮ᱾ ᱟᱨ ᱞᱟᱹᱭ ᱢᱮ, ᱟᱢ ᱪᱮᱫ ᱮᱢ ᱞᱟᱹᱭᱫᱟ? ᱟᱹᱰᱤ ᱢᱚᱡᱽ, ᱟᱭᱢᱟ ᱫᱤᱱ ᱯᱚᱨ ᱧᱟᱯᱟᱢ ᱦᱩᱭᱱᱟ᱾ ᱪᱮᱫ ᱞᱮᱠᱟᱢ ᱵᱩᱡᱷᱟᱹᱣ ᱠᱮᱫᱟ? ᱛᱤᱱᱟᱹᱜ ᱥᱟᱞ ᱵᱟᱫ? ᱛᱤᱱᱟᱹᱜ ᱥᱟᱞ ᱵᱟᱫ? 4 ᱥᱟᱞ ᱫᱚ ᱦᱩᱭᱱᱟ᱾ 3-4 ᱥᱟᱞ? 3-4 ᱥᱟᱞ ᱫᱚ ᱦᱩᱭᱱᱟ᱾ ᱦᱮᱸ, 3-4 ᱥᱟᱞ ᱠᱮ ᱵᱟᱫ ᱛᱤᱦᱤᱧ ᱯᱷᱟᱥᱴ ᱴᱟᱭᱤᱢ ᱥᱩᱴᱤᱝ ᱨᱮ ᱧᱟᱯᱟᱢ᱾ ᱮᱭᱥᱮ ᱢᱟ ᱵᱟᱹᱞᱤᱧ ᱧᱟᱯᱟᱢ ᱠᱟᱱᱟ᱾ ᱪᱮᱫ ᱞᱮᱠᱟᱢ ᱵᱩᱡᱷᱟᱹᱣ ᱠᱮᱫᱟ ᱩᱱᱟᱹᱜ ᱫᱤᱱ ᱯᱚᱨᱮ ᱥᱩᱴᱤᱝ ᱨᱮ? ᱟᱹᱰᱤ ᱢᱚᱡᱽ, ᱟᱹᱰᱤ ᱢᱚᱡᱽ᱾ ᱱᱚᱝᱠᱟ ᱜᱮᱵᱚᱱ ᱥᱩᱴᱤᱝᱟ ᱟᱨᱦᱚᱸ᱾ ᱱᱚᱝᱠᱟ ᱜᱮᱵᱚᱱ ᱥᱩᱴᱤᱝᱟ᱾ ᱟᱨᱦᱚᱸ ᱯᱨᱚᱡᱮᱠᱴ ᱢᱮᱱᱟᱜᱼᱟ᱾ ᱦᱮᱸ᱾ ᱟᱨᱦᱚᱸ ᱣᱮᱴᱤᱝ ᱨᱮ ᱛᱟᱦᱮᱱ ᱛᱟᱵᱚᱱ ᱯᱮ, ᱟᱨᱦᱚᱸ ᱵᱚᱱ ᱧᱟᱯᱟᱢᱟ᱾ ᱟᱨ ᱱᱚᱣᱟ ᱵᱷᱤᱰᱤᱭᱳ ᱡᱟᱹᱨᱩᱲ ᱧᱮᱞ ᱛᱟᱵᱚᱱ ᱯᱮ᱾